ᱚᱠᱛᱚ ᱛᱟᱦᱮᱸ ᱠᱟᱱᱟ, ᱱᱚᱝᱠᱟ ᱜᱮ ᱟᱹᱰᱤ ᱟᱭᱢᱟ ᱢᱟᱨᱟᱝ ᱢᱟᱨᱟᱝ ᱜᱷᱚᱴᱚᱱ ᱠᱚᱦᱚᱸ ᱜᱷᱚᱴᱟᱣ ᱠᱟᱛᱮ ᱦᱩᱭ ᱪᱟᱞᱟᱣ ᱯᱟᱨᱚᱢᱮᱱᱟ᱾ ᱢᱮᱱᱠᱷᱟᱱ ᱚᱱᱟ ᱜᱷᱚᱴᱚᱱ ᱪᱟᱞᱟᱣ ᱟᱠᱟᱱ ᱯᱟᱨᱚᱢ ᱟᱠᱟᱱ ᱢᱟᱦᱟ ᱢᱟᱹᱦᱤᱛ ᱦᱚᱸ ᱱᱤᱛᱚᱜ ᱚᱱᱛᱚᱨ ᱢᱚᱱᱮ ᱨᱮ ᱛᱟᱹᱯᱩᱜ ᱟᱠᱟᱱ ᱜᱮᱭᱟ, ᱩᱭᱦᱟᱹᱨ ᱦᱚᱸ ᱢᱮᱱᱟᱜ ᱟᱠᱟᱫ ᱜᱮᱭᱟ᱾ ᱢᱮᱱᱠᱷᱟᱱ ᱚᱱᱟ ᱠᱟᱛᱷᱟ ᱠᱚ, ᱚᱱᱟ ᱜᱷᱚᱴᱚᱱ ᱠᱚ ᱩᱭᱦᱟᱹᱨ ᱠᱟᱛᱮ ᱠᱚᱲᱟᱢ ᱥᱟᱨᱮᱲ ᱢᱮᱫ ᱠᱷᱚᱱ ᱢᱮᱫ ᱫᱟᱜ ᱡᱚᱨᱚᱜ ᱠᱟᱱᱟ᱾ ᱱᱤᱛᱚᱜ ᱱᱚᱜᱼᱚᱭ ᱱᱩᱱᱟᱹᱜ ᱢᱟᱨᱟᱝ ᱜᱷᱚᱴᱚᱱ ᱥᱟᱢᱟᱝ ᱨᱮ ᱧᱮᱞᱚᱜ ᱠᱟᱱ ᱨᱮᱦᱚᱸ, ᱟᱵᱚᱨᱮᱱ ᱟᱹᱰᱤ ᱟᱭᱢᱟ ᱥᱩᱥᱟᱹᱨᱤᱭᱟᱹ, ᱟᱹᱰᱤ ᱟᱭᱢᱟ ᱫᱚᱨᱚᱫᱤᱭᱟᱹ ᱵᱟᱝ ᱫᱚᱠᱚ ᱡᱟᱹᱯᱤᱫ ᱟᱠᱟᱫ, ᱵᱟᱝ ᱫᱚᱠᱚ ᱦᱟᱹᱯᱤ ᱟᱠᱟᱱ᱾ ᱢᱮᱱᱠᱷᱟᱱ ᱢᱮᱫ ᱯᱮᱨᱮᱡ ᱞᱩᱛᱩᱨ ᱥᱟᱨᱮᱲ ᱠᱚ ᱟᱸᱡᱚᱢ ᱟᱨ ᱠᱚ ᱧᱮᱞ ᱡᱚᱝ ᱠᱟᱱ ᱨᱮᱦᱚᱸ, ᱢᱤᱫ ᱢᱚᱪᱟ ᱠᱟᱛᱷᱟ ᱜᱮ ᱵᱟᱝ ᱠᱚ ᱨᱚᱲ ᱨᱟᱠᱟᱵᱮᱜᱼᱟ᱾ ᱡᱟᱦᱟᱱᱟᱜ ᱛᱤᱱᱟᱹᱜ ᱜᱮ ᱥᱳᱥᱟᱞ ᱢᱤᱰᱤᱭᱟ ᱨᱮᱠᱚ ᱠᱟᱹᱢᱤ ᱠᱟᱱ, ᱠᱷᱟᱹᱴᱩᱣᱟᱹ ᱠᱟᱱ, ᱩᱱᱠᱩᱣᱟᱜ ᱢᱮᱫ ᱨᱮᱜᱮ ᱡᱷᱟᱞᱠᱟᱜ ᱠᱟᱱ ᱞᱮᱠᱟ ᱵᱩᱡᱷᱟᱹᱜ ᱠᱟᱱᱟ, ᱩᱱᱠᱩ ᱠᱚᱣᱟᱜ ᱞᱩᱛᱩᱨ ᱨᱮᱜᱮ ᱛᱟᱠᱮᱨᱚᱜ ᱠᱟᱱ ᱞᱮᱠᱟ ᱵᱩᱡᱷᱟᱹᱜ ᱠᱟᱱᱟ᱾ ᱪᱤᱠᱟᱹᱛᱮ? ᱱᱩᱭ ᱵᱮᱥᱨᱚᱢᱤ ᱥᱚᱨᱢᱤᱞᱟᱣᱟᱜ ᱠᱟᱛᱷᱟ ᱟᱸᱡᱚᱢ ᱠᱟᱛᱮ ᱟᱨ ᱵᱟᱰᱟᱭ ᱠᱟᱛᱮ ᱚᱠᱚᱭ ᱦᱚᱸ ᱢᱤᱫ ᱢᱚᱪᱟ ᱱᱤᱛᱚᱜ ᱫᱷᱟᱹᱵᱤᱡ ᱵᱟᱝ ᱠᱚ ᱨᱚᱲ ᱨᱟᱠᱟᱵ ᱟᱠᱟᱫᱼᱟ᱾ ᱛᱚᱵᱮ ᱱᱩᱭ ᱵᱮᱥᱨᱚᱢᱤᱭᱟᱹ ᱥᱚᱨᱢᱤᱞᱟ ᱦᱮᱢᱵᱨᱚᱢ ᱦᱟᱸᱥᱫᱟ ᱛᱤᱠᱤᱱᱟᱜ ᱡᱟᱸᱜᱮ ᱫᱟᱨᱟᱢ ᱨᱮ ᱡᱟᱦᱟᱸᱭ ᱠᱚ ᱠᱟᱛᱷᱟ ᱠᱚ ᱨᱚᱲ ᱨᱟᱠᱟᱵ ᱟᱠᱟᱫᱼᱟ, ᱩᱱᱠᱩ ᱠᱚᱫᱚ ᱤᱧᱨᱮᱱ ᱦᱩᱰᱤᱧ ᱠᱚᱫᱚ ᱥᱟᱱᱟᱢ ᱠᱚ ᱫᱩᱞᱟᱹᱲ ᱛᱷᱩᱢ ᱟᱹᱥᱤᱥ, ᱟᱨ ᱡᱟᱦᱟᱸ ᱛᱤᱱᱟᱹᱜ ᱜᱮ ᱤᱧ ᱠᱷᱚᱱ ᱢᱟᱨᱟᱝ ᱠᱚᱫᱚ ᱟᱹᱰᱤ ᱟᱭᱢᱟ ᱥᱟᱨᱦᱟᱣ ᱥᱟᱶᱛᱮ ᱢᱟᱨᱟᱝ ᱢᱟᱱᱚᱛ ᱞᱟᱥᱟᱬᱦᱮᱫ ᱜᱚᱰ ᱡᱚᱦᱟᱨ᱾ ᱛᱚᱵᱮ ᱥᱟᱱᱟᱢ ᱥᱩᱥᱟᱹᱨᱤᱭᱟᱹ ᱠᱚᱴᱷᱮᱱ, ᱥᱟᱱᱟᱢ ᱫᱚᱨᱚᱫᱤᱭᱟᱹ ᱠᱚᱴᱷᱮᱱ, ᱥᱟᱱᱟᱢ ᱥᱟᱶᱛᱟ ᱞᱟᱹᱣᱲᱤᱭᱟᱹ ᱠᱚᱴᱷᱮᱱ ᱤᱧᱟᱹᱜ ᱠᱩᱠᱞᱤ ᱛᱟᱦᱮᱱᱟ, ᱪᱮᱫ ᱱᱩᱭ ᱤᱫᱤ ᱠᱟᱛᱮ ᱡᱟᱦᱟᱱᱟᱜ ᱥᱴᱮᱯ ᱦᱟᱛᱟᱣ ᱵᱟᱝ ᱠᱟᱱᱟ? ᱪᱮ ᱱᱩᱭ ᱤᱫᱤ ᱠᱟᱛᱮ ᱡᱟᱦᱟᱱᱟᱜ ᱵᱤᱪᱟᱹᱨ ᱟᱪᱟᱨ ᱞᱟᱹᱠᱛᱤ ᱵᱟᱝ ᱠᱟᱱᱟ? ᱡᱩᱫᱤ ᱞᱟᱹᱠᱛᱤ ᱠᱟᱱᱟ, ᱡᱩᱫᱤ ᱥᱴᱮᱯ ᱦᱟᱛᱟᱣ ᱨᱮᱱᱟᱜ ᱫᱚᱨᱠᱟᱨ ᱠᱟᱱᱟ, ᱮᱱᱠᱷᱟᱱ ᱫᱮ ᱪᱤᱨᱜᱟᱹᱞᱚᱜ ᱨᱮᱱᱟᱜ ᱥᱟᱠᱣᱟ ᱚᱨᱚᱝ ᱢᱟ ᱟᱨ ᱪᱤᱨᱜᱟᱹᱞᱚᱜ ᱨᱮᱱᱟᱜ ᱪᱤᱨ ᱡᱷᱟᱱᱰᱟ ᱫᱮᱵᱚᱱ ᱛᱩᱞ ᱨᱟᱠᱟᱵ ᱢᱟ᱾ ᱟᱨ ᱥᱟᱱᱟᱢ ᱠᱚᱛᱮ ᱢᱤᱫ ᱠᱟᱛᱮ ᱱᱩᱭ ᱵᱮᱥᱨᱚᱢᱤᱭᱟᱹ ᱥᱚᱨᱢᱤᱞᱟ ᱦᱮᱢᱵᱨᱚᱢ ᱦᱟᱸᱥᱫᱟ ᱫᱚ ᱞᱩᱛᱩᱨ ᱵᱚ ᱯᱮᱴᱮᱨᱮᱭᱟ ᱟᱨ ᱵᱚ ᱵᱩᱡᱷᱟᱹᱣᱟᱭᱟ ᱟᱨ ᱵᱚ ᱢᱮᱛᱟᱭᱟ ᱟᱨ ᱵᱚ ᱞᱟᱹᱭᱟᱭᱟ ᱡᱮ ᱱᱚᱣᱟ ᱫᱚ ᱟᱹᱰᱤ ᱢᱟᱨᱟᱝ ᱠᱟᱹᱭ ᱟᱠᱟᱫᱼᱟ, ᱟᱹᱰᱤ ᱢᱟᱨᱟᱝ ᱜᱩᱱᱟᱹ ᱟᱠᱟᱫᱼᱟ, ᱟᱹᱰᱤ ᱢᱟᱨᱟᱝ ᱮᱢ ᱵᱟᱹᱲᱤᱡ ᱟᱠᱟᱫᱼᱟ᱾ ᱛᱮᱦᱮᱧ ᱟᱞᱮ ᱠᱚ ᱳᱯᱮᱱ ᱪᱮᱞᱮᱧᱡᱽ ᱮᱢ ᱮᱢᱟᱫ ᱞᱮᱭᱟ, ᱢᱟᱱᱮ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱦᱚᱸᱢ ᱢᱟᱹᱱ ᱦᱟᱹᱱᱤ ᱟᱠᱟᱫ ᱠᱤᱱ᱾ ᱡᱩᱫᱤ ᱟᱵᱚᱣᱟᱜ ᱥᱟᱶᱛᱟ ᱨᱮ, ᱡᱩᱫᱤ ᱟᱵᱚᱣᱟᱜ ᱥᱚᱢᱟᱡᱽ ᱨᱮ, ᱡᱩᱫᱤ ᱟᱵᱚᱣᱟᱜ ᱡᱟᱹᱛᱤ ᱫᱷᱚᱨᱚᱢ ᱥᱟᱶᱛᱟ ᱥᱚᱢᱟᱡᱽ ᱛᱟᱞᱟᱨᱮ ᱛᱟᱦᱮᱱ ᱨᱮᱱᱟᱜ ᱩᱭᱦᱟᱹᱨ ᱢᱮᱱᱟᱜᱼᱟ ᱟᱨ ᱛᱟᱦᱮᱱ ᱥᱟᱱᱟᱭᱮᱫ ᱢᱮᱭᱟ, ᱮᱱᱠᱷᱟᱱ ᱫᱮ ᱥᱟᱱᱟᱢ ᱦᱚᱲ ᱠᱚ ᱥᱟᱢᱟᱝ ᱨᱮ ᱞᱩᱛᱩᱨ ᱥᱟᱵ ᱠᱟᱛᱮ ᱤᱠᱟᱹ ᱠᱚᱭ ᱠᱷᱚᱡᱚᱜ ᱢᱮ᱾ ᱟᱨ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱦᱚᱸ ᱚᱱᱛᱚᱨ ᱟᱛᱢᱟ ᱛᱮ ᱫᱮ ᱟᱢᱟᱜ ᱢᱚᱱᱮ ᱵᱷᱤᱛᱤᱨ ᱛᱮ ᱟᱫᱮᱨ ᱟᱹᱭᱩᱨ ᱠᱷᱟᱹᱲᱤ ᱢᱮ᱾ ᱱᱚᱣᱟ ᱵᱚ ᱢᱮᱛᱟᱭᱟ, ᱱᱚᱣᱟ ᱵᱚ ᱞᱟᱹᱭ ᱪᱮᱫ ᱟᱭᱟ ᱟᱨ ᱱᱚᱣᱟ ᱦᱚᱨ ᱫᱤᱥᱟᱹ ᱵᱚ ᱩᱫᱩᱜ ᱟᱭᱟ᱾ ᱡᱩᱫᱤ ᱱᱚᱣᱟ ᱟᱵᱚᱣᱟᱜ ᱠᱟᱛᱷᱟ ᱨᱮ ᱢᱟᱱᱟᱣᱟᱭ, ᱟᱵᱚᱣᱟᱜ ᱠᱟᱛᱷᱟᱭ ᱵᱟᱛᱟᱣᱟ, ᱮᱱᱠᱷᱟᱱ ᱟᱵᱚ ᱫᱤᱥᱚᱢ ᱦᱚᱲ ᱠᱚ ᱛᱟᱞᱟᱨᱮ ᱵᱚᱦᱚᱜ ᱛᱤᱨᱩᱵ ᱟᱛᱮ ᱤᱠᱟᱹ ᱱᱤᱦᱟᱹᱛᱤ ᱠᱷᱚᱡᱽ ᱫᱚᱨᱠᱟᱨ ᱠᱟᱱᱟ ᱟᱨ ᱠᱚᱭ ᱦᱚᱸ ᱫᱚᱨᱠᱟᱨ ᱠᱟᱱᱟ᱾ ᱡᱩᱫᱤ ᱡᱟᱦᱟᱸᱭ ᱟᱵᱚᱣᱟᱜ ᱠᱟᱛᱷᱟ ᱵᱟᱭ ᱢᱟᱱᱟᱣ ᱵᱟᱛᱟᱣᱟ, ᱮᱱᱠᱷᱟᱱ ᱟᱵᱚᱣᱟᱜ ᱥᱚᱢᱟᱡᱽ ᱠᱷᱚᱱ, ᱟᱵᱚᱣᱟᱜ ᱥᱟᱶᱛᱟ ᱠᱷᱚᱱ, ᱟᱵᱚᱣᱟᱜ ᱡᱟᱹᱛᱤ ᱫᱷᱚᱨᱚᱢ ᱠᱷᱚᱱ ᱫᱮᱵᱚᱱ ᱥᱟᱦᱟᱭᱮᱭᱟ, ᱫᱮᱵᱚᱱ ᱫᱷᱟᱨᱮᱭᱮᱭᱟ᱾ ᱡᱩᱫᱤ ᱤᱧᱟᱹᱜ ᱱᱚᱣᱟ ᱠᱟᱛᱷᱟ ᱵᱟᱹᱲᱤᱡ ᱜᱮᱭᱟ, ᱮᱱᱠᱷᱟᱱ ᱠᱚᱢᱮᱱᱴ ᱛᱟᱞᱟᱛᱮ ᱱᱤᱦᱟᱹᱛᱤ ᱟᱯᱮᱭᱟᱜ ᱨᱟᱭ ᱯᱮ ᱮᱢᱚᱜ ᱛᱟᱵᱚᱱᱟ᱾ ᱟᱨ ᱱᱚᱣᱟ ᱦᱚᱸ ᱨᱟᱭ ᱯᱮ ᱮᱢ ᱛᱟᱨᱟᱭ ᱛᱟᱵᱚᱱᱟ ᱡᱮ ᱱᱩᱭ ᱤᱫᱤ ᱠᱟᱛᱮ ᱪᱮᱫ ᱵᱚ ᱪᱤᱠᱟᱹᱭᱟ, ᱱᱩᱭ ᱤᱫᱤ ᱠᱟᱛᱮ ᱪᱮᱫ ᱵᱚ ᱨᱚᱲᱟ, ᱱᱩᱭ ᱤᱫᱤ ᱠᱟᱛᱮ ᱪᱮᱫ ᱩᱭᱦᱟᱹᱨ ᱵᱤᱪᱟᱹᱨ ᱵᱚ ᱥᱚᱫᱚᱨ ᱥᱟᱢᱟᱝᱟ᱾ ᱛᱚᱵᱮ ᱟᱵᱚ ᱥᱟᱱᱟᱢ ᱠᱚ ᱩᱭᱦᱟᱹᱨ ᱛᱟᱵᱚᱱ ᱯᱮ, ᱥᱟᱱᱟᱢ ᱠᱚ ᱪᱤᱱᱛᱟᱹᱭ ᱛᱟᱵᱚᱱ ᱯᱮ, ᱦᱟᱱᱮ ᱪᱟᱞᱟᱣ ᱟᱠᱟᱱ, ᱯᱟᱨᱚᱢ ᱟᱠᱟᱱ ᱠᱤᱪᱷᱩ ᱫᱤᱱ ᱨᱮᱱᱟᱜ ᱠᱟᱛᱷᱟ᱾ ᱥᱟᱱᱛᱟᱲᱤ ᱵᱨᱚ ᱵᱚᱭᱦᱟ ᱛᱟᱹᱠᱤᱱ ᱟᱵᱚᱣᱟᱜ ᱥᱟᱶᱛᱟ ᱤᱫᱤ ᱠᱟᱛᱮ, ᱥᱚᱢᱟᱡᱽ ᱤᱫᱤ ᱠᱟᱛᱮ ᱟᱹᱰᱤ ᱟᱭᱢᱟ ᱠᱟᱛᱷᱟ ᱠᱤᱱ ᱨᱚᱲ ᱞᱮᱫ ᱜᱮᱭᱟ᱾ ᱢᱮᱱᱠᱷᱟᱱ ᱛᱮᱦᱮᱧ ᱥᱟᱶᱛᱟ ᱞᱟᱹᱜᱤᱫ, ᱥᱚᱢᱟᱡᱽ ᱞᱟᱹᱜᱤᱫ, ᱡᱟᱹᱛᱤ ᱞᱟᱹᱜᱤᱫ, ᱫᱷᱚᱨᱚᱢ ᱞᱟᱹᱜᱤᱫ, ᱟᱵᱚ ᱠᱚ ᱞᱟᱹᱜᱤᱫ ᱟᱹᱰᱤ ᱮᱴᱠᱮᱴᱚᱬᱮ, ᱟᱹᱰᱤ ᱢᱟᱨᱟᱝ ᱵᱤᱯᱚᱫᱽᱡᱚᱱᱚᱠ ᱠᱟᱛᱷᱟᱭ ᱥᱟᱵ ᱨᱟᱠᱟᱵ ᱟᱠᱟᱫ, ᱡᱟᱦᱟᱸᱭ ᱫᱚ ᱵᱮᱥᱚᱨᱚᱢᱤᱭᱟᱹ ᱥᱚᱨᱢᱤᱞᱟ ᱦᱮᱢᱵᱨᱚᱢ ᱦᱟᱸᱥᱫᱟ᱾ ᱛᱚᱵᱮ ᱱᱩᱭ ᱤᱫᱤ ᱠᱟᱛᱮ ᱨᱚᱲ ᱫᱚᱨᱠᱟᱨ ᱠᱟᱱᱟ ᱪᱮ ᱵᱟᱝᱟ, ᱨᱚᱲ ᱞᱟᱹᱠᱛᱤ ᱠᱟᱱᱟ ᱪᱮ ᱵᱟᱝᱟ, ᱥᱟᱱᱟᱢ ᱠᱚ ᱠᱚᱢᱮᱱᱴ ᱛᱟᱞᱟᱛᱮ ᱟᱯᱮᱭᱟᱜ ᱩᱭᱦᱟᱹᱨ ᱵᱤᱪᱟᱹᱨ ᱥᱚᱫᱚᱨ ᱥᱟᱢᱟᱝ ᱛᱟᱵᱚᱱ ᱯᱮ᱾ ᱡᱩᱫᱤ ᱥᱟᱱᱛᱟᱲᱤ ᱵᱨᱚ ᱵᱚᱭᱦᱟ ᱛᱟᱹᱠᱤᱱ ᱥᱟᱨᱦᱟᱣ ᱠᱟᱛᱮ ᱤᱧᱤᱧ ᱵᱟᱹᱲᱤᱡ ᱟᱠᱟᱫᱼᱟ, ᱤᱧᱤᱧ ᱜᱩᱱᱦᱟᱹ ᱟᱠᱟᱫᱼᱟ, ᱤᱧᱤᱧ ᱠᱟᱹᱭ ᱟᱠᱟᱫᱼᱟ, ᱮᱱᱠᱷᱟᱱ ᱚᱱᱟ ᱞᱟᱹᱜᱤᱫ ᱦᱚᱸ ᱟᱯᱮ ᱛᱮᱞᱟ ᱮᱢᱚᱜ ᱛᱟᱵᱚᱱ ᱯᱮ᱾ ᱟᱨ ᱡᱩᱫᱤ ᱱᱚᱜᱼᱚ ᱱᱚᱝᱠᱟᱱ ᱵᱷᱟᱝᱠᱟᱹᱬᱤ, ᱱᱚᱜᱼᱚ ᱱᱚᱝᱠᱟᱱ ᱚᱯᱟᱜᱷᱟ, ᱱᱚᱜᱼᱚ ᱱᱚᱝᱠᱟᱱ ᱱᱟᱣᱟ ᱚᱯᱮᱞ ᱡᱩᱜᱽᱱᱤ ᱠᱚ ᱡᱩᱫᱤ ᱱᱚᱝᱠᱟ ᱵᱚ ᱟᱲᱟᱜ ᱤᱫᱤᱭᱟᱠᱚᱣᱟ, ᱮᱱᱠᱷᱟᱱ ᱟᱹᱰᱤᱜᱟᱱ ᱠᱚ ᱦᱚᱯᱚᱱ ᱤᱫᱤ ᱠᱚᱣᱟ, ᱟᱹᱰᱤᱜᱟᱱ ᱱᱚᱝᱠᱟ ᱤᱛᱟᱹ ᱠᱚ ᱟᱲᱟᱜ ᱤᱫᱤᱭᱟᱠᱚᱣᱟ᱾ ᱟᱨ ᱱᱚᱝᱠᱟ ᱟᱵᱚᱣᱟᱜ ᱥᱟᱶᱛᱟ ᱥᱚᱢᱟᱡᱽ, ᱡᱟᱹᱛᱤ ᱫᱷᱚᱨᱚᱢ ᱡᱚᱛᱚᱣᱟᱜ ᱠᱚ ᱛᱚᱜᱚᱡ ᱛᱟᱵᱚᱱᱟ᱾ ᱡᱟᱦᱟᱸ ᱞᱮᱠᱟ ᱱᱤᱛᱚᱜ ᱯᱟᱲᱟᱜ ᱢᱚᱪᱟᱛᱮ ᱦᱩᱲᱟᱹᱜ ᱯᱟᱲᱟᱜ ᱠᱟᱛᱷᱟᱭ ᱢᱟ ᱨᱚᱲᱮᱜᱼᱟ, ᱢᱮᱱᱠᱷᱟᱱ ᱟᱵᱚᱣᱟᱜ ᱱᱚᱣᱟ ᱡᱩᱢᱤᱫ, ᱟᱵᱚᱣᱟᱜ ᱱᱚᱣᱟ ᱠᱮᱴᱮᱡ, ᱟᱵᱚᱣᱟᱜ ᱱᱚᱣᱟ ᱫᱟᱲᱮ ᱡᱚᱛᱚᱭ ᱛᱚᱜᱚᱡᱮᱜᱼᱟ, ᱡᱟᱦᱟᱸᱭ ᱫᱚ ᱵᱮᱥᱚᱨᱚᱢᱤᱭᱟᱹ ᱥᱚᱨᱢᱤᱞᱟ ᱦᱮᱢᱵᱨᱚᱢ ᱦᱟᱸᱥᱫᱟ᱾ ᱛᱚᱵᱮ ᱱᱚᱣᱟ ᱤᱫᱤ ᱠᱟᱛᱮ ᱤᱧ ᱯᱟᱞᱮᱱ ᱤᱧᱟᱹᱜ ᱩᱭᱦᱟᱹᱨ ᱛᱮᱢᱟ ᱟᱹᱰᱤ ᱵᱷᱟᱹᱜᱤ, ᱟᱹᱰᱤ ᱱᱟᱯᱟᱭ, ᱟᱹᱰᱤ ᱵᱮᱥ ᱜᱤᱧ ᱩᱭᱦᱟᱹᱨ ᱟᱠᱟᱫ, ᱵᱤᱪᱟᱹᱨ ᱟᱠᱟᱫᱼᱟ᱾ ᱛᱚᱵᱮ ᱟᱯᱮᱭᱟᱜ ᱢᱚᱱᱮᱛᱮ, ᱟᱯᱮᱭᱟᱜ ᱩᱭᱦᱟᱹᱨ ᱛᱮ ᱯᱟᱞᱮᱱ ᱦᱩᱭ ᱫᱟᱲᱮᱭᱟᱜᱼᱟ ᱵᱟᱹᱲᱤᱡ ᱜᱮᱭᱟ᱾ ᱮᱱᱛᱮ ᱨᱮᱦᱚᱸ ᱟᱯᱮᱭᱟᱜ ᱠᱚᱢᱮᱱᱴ ᱤᱧᱤᱧ ᱠᱷᱚᱡᱚᱜᱼᱟ, ᱟᱯᱮᱭᱟᱜ ᱛᱮᱞᱟ ᱤᱧᱤᱧ ᱠᱷᱚᱡᱚᱜᱼᱟ, ᱟᱯᱮᱭᱟᱜ ᱩᱭᱦᱟᱹᱨ ᱵᱤᱪᱟᱹᱨ ᱵᱟᱨ ᱯᱚᱫ ᱠᱚᱢᱮᱱᱴ ᱠᱟᱛᱮ ᱛᱮᱞᱟ ᱮᱢᱟᱹᱧ ᱛᱟᱵᱚᱱ ᱯᱮ᱾ ᱛᱚᱵᱮ ᱥᱟᱱᱛᱟᱲᱤ ᱵᱨᱚ, ᱱᱤᱛᱚᱜ ᱟᱹᱠᱤᱱ ᱠᱤᱱ ᱵᱩᱡᱷᱟᱹᱣ ᱠᱮᱜᱼᱟ, ᱟᱹᱠᱤᱱ ᱠᱤᱱ ᱴᱷᱤᱠᱟᱹ ᱠᱮᱜᱼᱟ, ᱱᱚᱣᱟ ᱫᱚ ᱠᱟᱹᱭ ᱠᱟᱱᱟ, ᱜᱩᱱᱦᱟᱹ ᱠᱟᱱᱟ, ᱜᱟᱹᱞᱛᱤ ᱠᱟᱱᱟ᱾ ᱚᱱᱟ ᱢᱮᱱᱛᱮ ᱱᱤᱛᱚᱜ ᱟᱵᱚ ᱠᱚ ᱛᱟᱞᱟᱨᱮ, ᱟᱵᱚ ᱠᱚ ᱥᱟᱶᱨᱮ ᱛᱤᱱᱟᱹᱜ ᱦᱟᱹᱥᱤ ᱠᱷᱩᱥᱤ ᱨᱟᱹᱥᱠᱟᱹ ᱨᱮ ᱢᱮᱱᱟᱜ ᱟᱠᱟᱫ ᱠᱤᱱᱟ᱾ ᱟᱹᱠᱤᱱᱟᱜ ᱱᱟᱣᱟ ᱱᱟᱣᱟ ᱱᱟᱯᱟᱭ ᱱᱟᱯᱟᱭ ᱵᱷᱤᱰᱤᱭᱳ ᱧᱮᱞ ᱠᱟᱛᱮ ᱤᱧ ᱦᱚᱸ ᱟᱹᱰᱤ ᱨᱟᱹᱥᱠᱟᱹᱧ ᱵᱩᱡᱷᱟᱹᱣᱟ, ᱡᱟᱦᱟᱸ ᱫᱚ ᱥᱟᱨᱟ ᱠᱷᱟᱱᱮ ᱧᱮᱧᱮᱞ ᱥᱟᱱᱟ᱾ ᱟᱡᱟᱜ ᱨᱚᱲ ᱟᱲᱟᱝ, ᱟᱡᱟᱜ ᱠᱟᱛᱷᱟ ᱟᱲᱟᱝ, ᱟᱡᱟᱜ ᱮᱠᱥᱚᱱ, ᱟᱡᱟᱜ ᱮᱠᱴᱤᱝ ᱧᱮᱞᱛᱮ ᱫᱩᱠ ᱵᱮᱲᱟ ᱦᱚᱸ ᱟᱹᱰᱤ ᱨᱟᱹᱥᱠᱟᱹᱭ ᱟᱹᱜᱩ ᱟᱵᱚᱱ ᱠᱟᱱᱟ᱾ ᱛᱚᱵᱮ ᱛᱮᱦᱮᱧ ᱱᱩᱭ ᱡᱩᱜᱽᱱᱤ, ᱱᱟᱣᱟ ᱚᱯᱮᱞ ᱡᱩᱜᱽᱱᱤ, ᱱᱩᱱᱟᱹᱜ ᱫᱩᱠ ᱮ ᱮᱢ ᱟᱠᱟᱫ ᱵᱚᱱᱟ, ᱱᱩᱱᱟᱹᱜ ᱠᱚᱥᱴᱚ ᱵᱩᱡᱷᱟᱹᱜ ᱠᱟᱱᱟ ᱟᱡᱟᱜ ᱠᱟᱛᱷᱟ ᱟᱸᱡᱚᱢ ᱛᱮ᱾ ᱠᱷᱟᱹᱞᱤ ᱱᱤᱛᱚᱜ ᱜᱮ ᱯᱟᱱᱛᱮ ᱯᱟᱸᱡᱟ ᱠᱟᱛᱮ ᱢᱤᱫ ᱫᱷᱟᱣ ᱵᱟᱨ ᱫᱷᱟᱣ ᱪᱮᱴᱟᱜ ᱦᱚᱸ ᱥᱟᱱᱟ ᱜᱚᱫ ᱢᱮᱭᱟ᱾ ᱢᱮᱱᱠᱷᱟᱱ ᱩᱱᱤ ᱦᱚᱸ ᱢᱤᱫᱴᱟᱝ ᱩᱭᱦᱟᱹᱨ ᱨᱮᱱᱟᱜ ᱛᱟᱠ ᱵᱚ ᱮᱢᱟᱭ ᱜᱮᱭᱟ, ᱵᱤᱪᱟᱹᱨ ᱨᱮᱱᱟᱜ ᱛᱟᱠ ᱵᱚ ᱮᱢᱟᱭ ᱜᱮᱭᱟ᱾ ᱚᱱᱟ ᱢᱮᱱᱛᱮ ᱥᱟᱱᱟᱢ ᱥᱩᱥᱟᱹᱨᱤᱭᱟᱹ, ᱥᱟᱱᱟᱢ ᱵᱤᱪᱟᱹᱨᱤᱭᱟᱹ, ᱥᱟᱱᱟᱢ ᱫᱚᱨᱚᱫᱤᱭᱟᱹ ᱠᱚᱴᱷᱮᱱ ᱤᱧᱟᱹᱜ ᱱᱮᱦᱚᱨ ᱛᱟᱦᱮᱱᱟ ᱡᱮ ᱱᱤᱛᱚᱜ ᱟᱹᱰᱤ ᱩᱥᱟᱹᱨᱟ, ᱟᱹᱰᱤ ᱞᱚᱜᱚᱱ ᱱᱩᱭ ᱤᱫᱤ ᱠᱟᱛᱮ ᱦᱚᱸ ᱥᱴᱮᱯ ᱦᱟᱛᱟᱣ ᱡᱚᱨᱩᱨᱤ ᱠᱟᱱᱟ ᱟᱨ ᱞᱟᱹᱠᱛᱤ ᱠᱟᱱᱟ᱾ ᱡᱩᱫᱤ ᱵᱚ ᱟᱲᱟᱜ ᱤᱫᱤᱭᱟᱠᱚᱣᱟ, ᱮᱱᱠᱷᱟᱱ ᱡᱟᱦᱟᱸ ᱛᱤᱱᱟᱹᱜ ᱜᱮ ᱥᱟᱶᱛᱟ ᱥᱚᱢᱟᱡᱽ ᱡᱟᱹᱛᱤ ᱫᱷᱚᱨᱚᱢ ᱵᱟᱹᱲᱤᱡᱚᱜᱼᱟ, ᱟᱯᱮ ᱪᱮᱛᱟᱱ ᱨᱮ ᱵᱟᱨ ᱵᱚᱡᱷᱟ ᱱᱤᱦᱟᱹᱛ ᱞᱮ ᱮᱢᱟ ᱯᱮᱭᱟ᱾ ᱛᱚᱵᱮ ᱢᱟ, ᱡᱟᱦᱟᱸᱭ ᱠᱚᱯᱮ ᱦᱤᱲᱤᱧ ᱟᱠᱟᱫ, ᱡᱟᱦᱟᱸᱭ ᱠᱚᱯᱮ ᱫᱮᱭᱟ ᱟᱠᱟᱫ, ᱡᱟᱦᱟᱸᱭ ᱠᱚᱯᱮ ᱡᱟᱹᱯᱤᱫ ᱟᱠᱟᱫ, ᱫᱮ ᱩᱴᱠᱟᱹᱜ ᱯᱮ, ᱫᱮ ᱵᱮᱨᱮᱫ ᱯᱮ, ᱫᱮ ᱮᱵᱷᱮᱱᱚᱜ ᱯᱮ, ᱫᱮ ᱪᱮᱸᱜᱷᱟᱜ ᱯᱮ᱾ ᱟᱨ ᱱᱚᱣᱟ ᱤᱫᱤ ᱠᱟᱛᱮ ᱵᱟᱨ ᱯᱮ ᱟᱲᱟᱝ ᱠᱟᱛᱷᱟ ᱫᱮ ᱥᱚᱫᱚᱨ ᱥᱟᱢᱟᱝ ᱛᱟᱵᱚᱱ ᱯᱮ ᱟᱨ ᱵᱤᱪᱟᱹᱨ ᱠᱟᱛᱮ ᱱᱚᱣᱟ ᱥᱚᱢᱟᱫᱷᱟᱱ ᱥᱚᱝᱥᱳᱫᱷᱚᱱ ᱟᱵᱚᱱ ᱯᱮ᱾ ᱢᱟ, ᱱᱤᱭᱟᱹ ᱠᱚ ᱢᱮᱱ ᱵᱟᱲᱟ ᱠᱟᱛᱮ ᱱᱚᱣᱟ ᱠᱟᱛᱷᱟ ᱫᱚᱧ ᱠᱮᱪᱮᱫ ᱛᱟᱵᱚᱱᱟ᱾ ᱛᱚᱵᱮ ᱥᱩᱥᱟᱹᱨᱤᱭᱟᱹ ᱟᱨ ᱵᱤᱪᱟᱹᱨᱤᱭᱟᱹ ᱫᱚᱨᱚᱫᱤᱭᱟᱹ ᱠᱚᱣᱟᱜ ᱡᱩᱫᱤ ᱠᱟᱛᱷᱟ ᱵᱟᱝ ᱟᱸᱡᱚᱢᱚᱜᱼᱟ, ᱨᱚᱲ ᱨᱟᱠᱟᱵ, ᱟᱠᱚᱣᱟᱜ ᱩᱭᱦᱟᱹᱨ ᱵᱤᱪᱟᱹᱨ ᱵᱟᱝ ᱥᱚᱫᱚᱨ ᱥᱟᱢᱟᱝᱚᱜᱼᱟ, ᱮᱱᱠᱷᱟᱱ ᱱᱚᱣᱟ ᱯᱟᱲᱟᱜ ᱢᱚᱪᱟᱛᱮ ᱟᱨᱦᱚᱸ ᱪᱮᱫ ᱠᱚᱪᱚ ᱱᱟᱜ ᱤᱧ ᱨᱚᱲᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱢᱮᱱᱠᱷᱟᱱ ᱩᱱᱠᱩ ᱠᱚᱣᱟᱜ ᱠᱟᱹᱢᱤ ᱦᱚᱨᱟ ᱛᱟᱺᱜᱤ ᱦᱚᱨ ᱨᱮ ᱤᱧᱤᱧ ᱛᱟᱦᱮᱸᱭᱮᱱᱟ᱾ ᱢᱟ ᱮᱱᱠᱷᱟᱱ ᱢᱩᱪᱟᱹᱫ ᱵᱮᱲᱟ ᱨᱮ ᱫᱚᱦᱲᱟ ᱛᱮ ᱥᱟᱱᱟᱢ ᱠᱚ ᱫᱚᱦᱲᱟ ᱛᱮ ᱫᱮ ᱡᱚᱦᱟᱨ᱾